ᱩᱱᱤ ᱥᱤᱵᱩ ᱥᱚᱨᱮᱱᱟᱜ ᱢᱤᱴᱤᱝ ᱛᱟᱦᱮᱸ ᱠᱟᱱᱟ᱾ ᱚᱸᱰᱮ ᱠᱷᱚᱱ ᱜᱮ ᱪᱟᱞᱟᱣ ᱮᱱᱟ, 74 75 ᱩᱱᱤᱭᱟᱜ ᱟᱱᱫᱳᱞᱚᱱ ᱫᱚᱧ, ᱵᱚᱞᱮ ᱩᱱᱤ ᱥᱟᱶ ᱤᱧ ᱫᱟᱬᱟ ᱵᱟᱲᱟ ᱠᱟᱫᱟ᱾ ᱩᱱᱤᱭᱟᱜ ᱟᱛᱢᱟ ᱥᱩᱠ ᱥᱟᱱᱛᱤ ᱛᱟᱦᱮᱱ᱾ ᱢᱟᱱ ᱞᱮᱠᱟ ᱟᱵᱚᱨᱮᱱ ᱥᱤᱵᱩ ᱥᱚᱨᱮᱱ ᱱᱮᱛᱟ ᱛᱟᱦᱮᱸ ᱠᱟᱱ, ᱚᱞ ᱠᱟᱛᱮ ᱠᱚ ᱫᱚᱦᱚ ᱟᱠᱟᱫ ᱛᱟᱦᱮᱱᱟ, ᱡᱷᱟᱲᱠᱷᱚᱸᱰ ᱫᱚ ᱫᱩᱠ ᱨᱮᱱᱟᱜ ᱠᱟᱛᱷᱟ ᱠᱟᱱᱟ, ᱡᱟᱦᱟᱸ ᱩᱱᱠᱩ ᱥᱟᱶᱛᱮ ᱛᱤᱱᱟᱹᱜ ᱚᱛᱛᱟᱪᱟᱨ ᱱᱟᱦᱟᱪᱟᱨ ᱦᱩᱭᱩᱜ ᱠᱟᱱ ᱛᱟᱦᱮᱱᱟ, ᱟᱨ ᱩᱱᱤ ᱟᱹᱭᱩᱨ ᱠᱮᱫ ᱠᱚ᱾ ᱟᱹᱰᱤ ᱫᱩᱠ ᱜᱮ ᱥᱟᱹᱨᱤᱜᱮ, ᱢᱟᱦᱟᱡᱚᱱ ᱞᱟᱜᱟ ᱠᱟᱛᱮ ᱟᱵᱚ ᱦᱚᱲ ᱡᱚᱛᱚᱭ ᱟᱹᱭᱩᱨ ᱠᱮᱫ ᱵᱚᱱᱟ᱾ ᱩᱱᱤᱭᱟᱜ ᱱᱟᱥᱮᱱᱟᱜ ᱪᱟᱸᱫᱚ ᱴᱷᱮᱱ ᱵᱚᱱ ᱟᱥᱚᱜᱼᱟ, ᱩᱱᱤᱭᱟᱜ ᱟᱛᱢᱟ ᱥᱩᱠ ᱥᱟᱱᱛᱤ ᱛᱟᱦᱮᱱ ᱛᱟᱭ ᱢᱟ ᱟᱨ ᱩᱱᱤᱭᱟᱜ ᱠᱟᱴᱟ ᱞᱟᱛᱟᱨ ᱨᱮ ᱫᱚᱦᱚᱭᱮ ᱢᱟ, ᱜᱩᱸᱜᱩᱫ ᱨᱮ ᱫᱚᱦᱚᱭᱮ ᱢᱟ᱾ ᱩᱱᱤ ᱞᱟᱹᱜᱤᱫ ᱛᱮ 2 ᱢᱤᱱᱤᱴ ᱞᱟᱹᱜᱤᱫ ᱢᱚᱱ ᱵᱚᱱ ᱫᱷᱟᱨᱚᱱᱟ, ᱡᱚᱛᱚ ᱦᱚᱲ ᱟᱯᱱᱟᱨ ᱟᱯᱱᱟᱨ ᱠᱟᱛᱷᱟ ᱵᱚᱱ ᱢᱚᱱᱮ ᱨᱮᱜᱮ ᱵᱚᱱ ᱥᱚᱪᱟᱣᱟ, ᱢᱟᱱᱮ ᱥᱤᱵᱩ ᱥᱚᱨᱮᱱ ᱪᱮᱫ ᱞᱮᱠᱟᱭ ᱛᱟᱦᱮᱸ ᱞᱮᱱ ᱛᱟᱵᱚᱱᱟ, ᱩᱱᱤᱭᱟᱜ ᱠᱟᱛᱷᱟ ᱜᱮᱵᱚᱱ ᱡᱚᱛᱚ ᱦᱚᱲ ᱢᱟ 1 ᱢᱤᱱᱤᱴ᱾ ᱵᱟᱵᱟ ᱥᱤᱵᱩ ᱥᱚᱨᱮᱱ ᱵᱟᱹᱱᱩᱭ ᱛᱟᱵᱚᱱᱟ, ᱢᱟᱦᱟᱡᱚᱱ ᱯᱨᱚᱛᱷᱟᱭ ᱞᱟᱜᱟ ᱞᱮᱫ ᱠᱚᱣᱟᱭ᱾ ᱟᱵᱚ ᱟᱹᱰᱤ ᱞᱮᱠᱟᱱᱟᱜ ᱦᱚᱨᱮ ᱩᱫᱩᱜ ᱟᱫ ᱵᱚᱱᱟᱭ, ᱜᱤᱫᱽᱨᱟᱹ ᱠᱚ ᱥᱮ ᱟᱨ ᱥᱟᱱᱟᱢ ᱠᱚᱜᱮ᱾ ᱛᱚ ᱡᱟᱦᱟᱸᱭ ᱠᱚ ᱢᱤᱫ ᱵᱟᱨ ᱠᱟᱛᱷᱟ ᱵᱚᱱ ᱫᱚᱦᱚᱭ ᱠᱷᱟᱡ ᱵᱚᱱ ᱟᱯᱱᱟᱨ ᱢᱚᱱᱮ ᱛᱮᱜᱮ ᱵᱚᱱ ᱢᱟ ᱵᱚᱱ ᱫᱚᱦᱚᱭ ᱢᱟ᱾ ᱦᱚᱸ ᱱᱚᱰᱮ ᱟᱪᱠᱟ ᱜᱤᱧ ᱥᱮᱴᱮᱨ ᱮᱱᱟ᱾ ᱤᱧ ᱦᱚᱸ ᱨᱟᱢᱜᱚᱲ ᱪᱟᱞᱟᱜ ᱨᱮᱱᱟᱜ ᱜᱮ ᱵᱤᱪᱟᱹᱨ ᱛᱟᱦᱮᱸ ᱠᱟᱱ ᱛᱤᱧᱟᱹ, ᱢᱮᱱᱠᱷᱟᱱ ᱚᱸᱰᱮ ᱟᱞᱮ ᱞᱮ ᱚᱸᱰᱮ ᱞᱮ ᱤᱭᱟᱹ ᱵᱟᱲᱟ ᱠᱮᱫᱟ, ᱥᱤᱵᱤᱞ ᱜᱟᱹᱲᱤ ᱵᱚᱞᱮ ᱵᱟᱠᱚ ᱥᱮᱱ ᱦᱚᱪᱚᱣᱟᱜ ᱠᱟᱱᱟ᱾ ᱚᱱᱟ ᱤᱭᱟᱹᱛᱮ ᱟᱞᱮ ᱚᱸᱰᱮ ᱚᱱᱟ ᱦᱟᱡᱟᱨᱤᱵᱟᱜᱽ ᱠᱷᱚᱱ ᱨᱟᱢᱜᱚᱲ ᱪᱟᱞᱟᱜ ᱞᱮ ᱠᱮᱱᱥᱮᱞ ᱠᱮᱫᱟ᱾ ᱵᱚᱞᱮ ᱥᱤᱵᱤᱞ ᱜᱟᱹᱲᱤ ᱞᱟᱹᱜᱤᱫ ᱫᱚ ᱵᱚᱦᱩᱛ ᱫᱤᱠᱠᱟᱛ ᱜᱮᱭᱟ᱾ ᱟᱢ ᱵᱚᱞᱮ ᱠᱟᱨ ᱪᱚᱭ ᱛᱤᱸᱜᱩ ᱠᱟᱜ ᱢᱮ, ᱚᱸᱰᱮ ᱠᱷᱚᱱ ᱟᱢ ᱯᱟᱭᱫᱮᱞ ᱪᱟᱞᱟᱜ ᱢᱮ᱾ ᱚᱱᱟ ᱤᱭᱟᱹᱛᱮ ᱟᱞᱮ ᱞᱮ ᱥᱚᱪᱟᱣ ᱠᱮᱫᱟ, ᱵᱟᱵᱚᱱ ᱪᱟᱞᱟᱜᱼᱟ, ᱪᱚᱞᱚ ᱟᱯᱱᱟ ᱟᱯᱱᱟ ᱡᱟᱭᱜᱟ ᱨᱮ ᱡᱟᱦᱟᱸ ᱨᱮ ᱟᱵᱚ ᱴᱟᱺᱰᱤ ᱨᱮ ᱠᱞᱟᱵᱽ ᱨᱮ ᱜᱮᱵᱚᱱ ᱢᱟᱱᱟᱣᱟ᱾ ᱚᱱᱟᱛᱮ ᱤᱧ ᱦᱚᱸ ᱱᱚᱰᱮ ᱟᱹᱰᱤ ᱤᱭᱟᱹ, ᱱᱚᱰᱮ 4 ᱵᱟᱡᱮ ᱞᱮᱠᱟᱧ ᱦᱮᱡ ᱛᱤᱭᱳᱜ ᱠᱮᱫᱟ ᱰᱟᱠ ᱵᱟᱝᱞᱟ᱾ ᱰᱟᱠ ᱵᱟᱝᱞᱟ ᱨᱮ ᱥᱟᱢᱟᱱ ᱦᱟᱛᱟᱣ ᱵᱟᱲᱟ ᱠᱟᱛᱮ ᱤᱧ ᱦᱚᱸ ᱠᱩᱪ ᱯᱨᱳᱜᱨᱟᱢ ᱦᱮᱱᱟᱜ ᱛᱤᱧᱟᱹ ᱚᱲᱟᱜ ᱨᱮ, ᱚᱱᱟ ᱤᱭᱟᱹᱛᱮ ᱤᱧ ᱦᱚᱸ ᱡᱚᱞᱫᱤᱵᱟᱡᱤ ᱱᱚᱸᱰᱮᱧ ᱥᱚᱦᱚᱨ ᱥᱮᱴᱮᱨ ᱮᱱᱟ᱾ ᱵᱚᱞᱮ ᱪᱚᱞᱚ 5 ᱵᱟᱡᱮ ᱤᱧ ᱦᱚᱸ ᱞᱟᱦᱟᱨᱮ ᱢᱩᱱᱥᱩ ᱢᱟᱨᱟᱝᱵᱟ ᱜᱤᱧ ᱯᱷᱳᱱ ᱟᱫᱮᱭᱟ, ᱵᱚᱞᱮ ᱱᱤᱝᱠᱟᱹ ᱱᱤᱝᱠᱟᱹ ᱵᱟᱛ ᱦᱮᱱᱟᱜᱼᱟ, ᱵᱚᱞᱮ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ 4 ᱛᱟᱹᱨᱤᱠᱷ ᱦᱚᱞᱟ 9 ᱵᱟᱡᱮ ᱞᱮᱠᱟ ᱩᱱᱤ ᱫᱤᱞᱞᱤ ᱨᱮ ᱵᱚᱞᱮ ᱚᱱᱛᱤᱢ ᱥᱟᱸᱥ ᱮ ᱦᱟᱛᱟᱣ ᱠᱮᱫᱟᱭ, ᱚᱸᱰᱮ ᱜᱮ ᱵᱟᱹᱲᱤᱡ ᱮᱱ ᱛᱟᱵᱚᱱᱟᱭ᱾ ᱤᱥᱠᱟᱨ ᱟᱞᱮ ᱚᱱᱟ ᱤᱭᱟᱹᱛᱮ ᱛᱤᱱᱟᱹᱜ ᱥᱚᱨᱠᱟᱨᱤ ᱠᱟᱨᱭᱟᱞᱚᱭ ᱥᱟᱱᱟᱢ ᱵᱚᱞᱮ ᱵᱚᱱᱫᱚ ᱜᱮᱭᱟ᱾ ᱚᱱᱟ ᱤᱭᱟᱹᱛᱮ ᱤᱧ ᱦᱚᱸ ᱥᱚᱢᱚᱭ ᱤᱧ ᱧᱟᱢ ᱠᱮᱫᱟ, ᱪᱚᱞᱚ ᱵᱷᱟᱭ ᱛᱷᱚᱲᱟ ᱚᱲᱟᱜ ᱤᱧ ᱥᱮᱱ ᱞᱮᱱ ᱜᱮ, ᱚᱲᱟᱜ ᱨᱮᱜᱮ ᱱᱚᱣᱟ ᱞᱮ ᱟᱞᱮ ᱠᱞᱟᱵᱽ ᱨᱮᱱ ᱴᱷᱮᱱ ᱠᱷᱚᱱ ᱜᱤᱧ ᱢᱮᱛᱟᱣ ᱠᱚᱣᱟ ᱱᱤᱝᱠᱟᱹ ᱱᱤᱝᱠᱟᱹ ᱵᱚᱞᱮ ᱢᱟᱱᱟᱣ ᱨᱮᱱᱟᱜ ᱵᱚᱱ ᱠᱳᱥᱤᱥᱟ᱾ ᱟᱫᱚ ᱚᱱᱟ ᱤᱭᱟᱹᱛᱮ ᱱᱚᱸᱰᱮ ᱜᱮ ᱟᱞᱮ ᱡᱩᱜᱤᱰᱤ ᱨᱮᱞᱮ ᱢᱟᱱᱟᱣ ᱮᱫᱟ᱾ ᱤᱱᱟᱹ ᱠᱷᱚᱱ ᱡᱟᱹᱥᱛᱤ ᱫᱚ ᱨᱚᱲ ᱫᱚ ᱪᱮᱫ ᱤᱧ ᱨᱚᱲᱟ, ᱡᱚᱛᱚ ᱦᱚᱲ ᱵᱚᱱ ᱵᱟᱲᱟᱭ ᱜᱮᱭᱟ ᱥᱤᱵᱩ ᱥᱚᱨᱮᱱ ᱪᱮᱫ ᱞᱮᱠᱟ ᱦᱚᱲᱮ ᱛᱟᱦᱮᱸ ᱠᱟᱱᱟ, ᱵᱟᱭ ᱛᱟᱦᱮᱸ ᱠᱟᱱᱟ᱾ ᱥᱤᱵᱩ ᱥᱚᱨᱮᱱ ᱤᱭᱟᱹᱛᱮ ᱱᱤᱛᱚᱜ ᱟᱵᱚ ᱱᱚᱣᱟ ᱨᱮ ᱵᱚᱞᱮ ᱟᱵᱚ ᱱᱤᱛᱚᱜ ᱥᱩᱨᱚᱠᱪᱷᱤᱛ ᱦᱮᱱᱟᱜ ᱵᱚᱱᱟ᱾ ᱥᱤᱵᱩ ᱥᱚᱨᱮᱱᱮ ᱞᱟᱲᱦᱟᱭ ᱞᱮᱱᱟᱭ, ᱛᱟᱵ ᱟᱵᱚ ᱥᱩᱨᱚᱠᱪᱷᱤᱛ ᱦᱮᱱᱟᱜ ᱵᱚᱱᱟ᱾ ᱟᱜᱟᱨ ᱥᱤᱵᱩ ᱥᱚᱨᱮᱱ ᱵᱟᱭ ᱛᱟᱦᱮᱸ ᱞᱮᱱᱠᱷᱟᱱ ᱟᱵᱚ ᱫᱚ ᱱᱤᱛᱚᱜ ᱫᱚ ᱵᱚᱦᱩᱛ ᱫᱩᱠ ᱛᱟᱠᱞᱤᱯ ᱨᱮᱵᱚᱱ ᱛᱟᱦᱮᱸ ᱠᱚᱜᱼᱟ ᱵᱚᱱ᱾ ᱴᱷᱤᱠ ᱜᱮ, ᱤᱱᱟᱹ ᱢᱮᱱ ᱠᱟᱛᱮ ᱤᱧ ᱢᱩᱪᱟᱹᱫ ᱮᱫᱟ᱾ ᱦᱩᱰᱤᱧ ᱦᱩᱰᱤᱧ ᱤᱧ ᱛᱟᱦᱮᱸ ᱠᱟᱱᱟ ᱩᱱᱨᱮ 73, 74, 71, 72 ᱨᱮᱠᱚ ᱞᱟᱹᱭᱟ ᱥᱤᱵᱩ ᱥᱚᱨᱮᱱ ᱫᱚᱭ ᱟᱱᱫᱳᱞᱚᱱ ᱮᱦᱚᱵ ᱞᱮᱫᱟ ᱢᱟᱦᱟᱡᱚᱱ ᱞᱟᱜᱟᱭ᱾ ᱛᱚᱵᱮ 74, 75 ᱫᱚ ᱢᱤᱴᱤᱝ ᱵᱷᱤᱰᱤ ᱠᱚ ᱪᱟᱞᱟᱜ ᱠᱟᱱ ᱛᱟᱦᱮᱸᱫ, ᱟᱫᱚ ᱤᱧ ᱯᱟᱸᱡᱟᱭᱮᱫ ᱠᱚ ᱛᱟᱦᱮᱸᱫ᱾ ᱚᱛ ᱛᱮᱞᱮ ᱪᱟᱞᱟᱜ ᱠᱟᱱ ᱛᱟᱦᱮᱸᱫ, ᱚᱛ ᱛᱮᱞᱮ ᱪᱟᱞᱟᱜ ᱠᱟᱱ ᱛᱟᱦᱮᱸᱫ ᱢᱤᱴᱤᱝ᱾ ᱩᱥᱠᱮ ᱵᱟᱫ ᱚᱱᱠᱟ ᱚᱱᱠᱟᱛᱮ ᱢᱟᱦᱟᱡᱚᱱ ᱫᱚ ᱦᱳᱲᱳ ᱟᱜᱷᱟᱬ ᱨᱮᱠᱚ ᱜᱮᱫ ᱛᱟᱦᱮᱸᱫ, ᱰᱩᱜᱰᱩᱜᱤᱭᱟᱹ ᱠᱚ ᱨᱩᱭᱮᱫ ᱛᱟᱦᱮᱸᱫ, ᱟᱫᱚ ᱡᱟᱦᱟᱸ ᱨᱮᱜᱮ ᱰᱩᱜᱰᱩᱜᱤᱭᱟᱹ ᱠᱚ ᱨᱩᱭᱮᱫ ᱛᱟᱦᱮᱸᱫ, ᱚᱸᱰᱮ ᱜᱮᱞᱮ ᱫᱟᱹᱲ ᱤᱫᱤᱭᱮᱫ ᱛᱟᱦᱮᱸᱫ᱾ ᱟᱫᱚ ᱠᱚ ᱢᱮᱱᱟ ᱥᱤᱵᱩ ᱥᱚᱨᱮᱱ ᱚᱸᱰᱮ ᱢᱟᱦᱟᱡᱚᱱ ᱞᱟᱜᱟᱭ᱾ ᱚᱱᱟ ᱠᱟᱛᱮ ᱢᱤᱴᱤᱝ ᱮ ᱮᱦᱚᱵ ᱠᱮᱫᱟ᱾ ᱛᱚ ᱢᱤᱴᱤᱝ ᱮ ᱮᱦᱚᱵ ᱠᱮᱫ ᱠᱷᱟᱱ ᱢᱤᱴᱤᱝ ᱨᱮ ᱜᱤᱨᱤᱰᱤ 4 ᱢᱟᱨᱪ, 4 ᱢᱟᱨᱪ ᱞᱮ ᱪᱟᱞᱟᱜ ᱠᱟᱱ ᱛᱟᱦᱮᱸᱫ ᱜᱤᱨᱤᱰᱤ ᱚᱛ ᱛᱮᱜᱮ᱾ ᱟᱨᱦᱚᱸ ᱚᱱᱠᱟ ᱚᱱᱠᱟᱛᱮ ᱫᱷᱟᱱᱵᱟᱫᱽ, ᱫᱷᱟᱱᱵᱟᱫᱽ ᱫᱚ 4 ᱯᱷᱮᱵᱽᱨᱩᱣᱟᱨᱤ, ᱚᱸᱰᱮ 4 ᱯᱷᱮᱵᱽᱨᱩᱣᱟᱨᱤ ᱚᱛ ᱛᱮᱞᱮ ᱪᱟᱞᱟᱜ ᱠᱟᱱ ᱛᱟᱦᱮᱱᱟ᱾ ᱚᱛ ᱛᱮᱞᱮ ᱪᱟᱞᱟᱜ ᱠᱟᱱ ᱛᱟᱦᱮᱱᱟ, ᱢᱤᱫ ᱫᱚᱢ ᱧᱤᱫᱟᱹ ᱞᱮ ᱜᱤᱛᱤᱡ ᱮᱱᱟ ᱵᱟᱲᱟ ᱠᱟᱨᱦᱟᱱᱟ ᱥᱟᱨᱮ ᱪᱟᱠᱟ ᱟᱹᱛᱩ ᱨᱮ, ᱱᱤᱭᱟᱹ ᱥᱤᱵᱩ ᱥᱚᱨᱮᱱᱟᱜ ᱢᱤᱴᱤᱝ ᱠᱟᱱ ᱛᱮ ᱚᱸᱰᱮ ᱠᱷᱚᱱ ᱞᱮ ᱪᱟᱞᱟᱣ ᱮᱱᱟ᱾ ᱟᱫᱚ ᱤᱧ ᱫᱚ 74, 75 ᱠᱚ ᱩᱱᱤᱭᱟᱜ ᱟᱱᱫᱳᱞᱚᱱ ᱫᱚᱧ ᱵᱚᱞᱮ ᱩᱱᱤ ᱥᱟᱶ ᱤᱧ ᱫᱟᱬᱟ ᱵᱟᱲᱟ ᱟᱠᱟᱫᱼᱟ᱾ ᱤᱱᱠᱟ ᱵᱟᱲᱟ ᱠᱟᱛᱮ ᱟᱭᱢᱟ ᱫᱤᱱ ᱵᱟᱫ ᱟᱹᱣᱨᱤ ᱵᱤᱦᱟᱨ ᱜᱮ ᱛᱟᱦᱮᱸ ᱠᱟᱱᱟ, ᱩᱱᱨᱮ ᱢᱤᱫ ᱫᱚᱢ ᱡᱮᱞ ᱵᱷᱚᱨᱚ ᱚᱵᱷᱤᱭᱟᱱ ᱠᱚ ᱵᱚᱞᱚᱭᱮᱱᱟ᱾ ᱩᱱᱨᱮ ᱡᱮᱞ ᱵᱷᱚᱨᱚ ᱚᱵᱷᱤᱭᱟᱱ ᱨᱮ ᱩᱱᱨᱮᱞᱮ ᱵᱚᱞᱚ ᱞᱮᱱᱟ 1983 ᱨᱮ᱾ ᱩᱱ ᱨᱮᱫᱚᱭ ᱛᱟᱦᱮᱸ ᱠᱟᱱᱟ ᱡᱚᱜᱚᱱᱱᱟᱛᱷ ᱢᱤᱥᱨᱟ ᱢᱩᱠᱷᱭᱚᱢᱚᱱᱛᱨᱤ᱾ ᱩᱱ ᱨᱮᱞᱮ ᱵᱚᱞᱚ ᱞᱮᱱᱟ ᱡᱟᱦᱟᱞ᱾ ᱟᱫᱚ ᱱᱚᱜᱼᱚᱭ ᱩᱱᱤ ᱫᱚ ᱵᱚᱞᱮ ᱟᱭᱢᱟ ᱫᱤᱱ ᱠᱷᱚᱱ ᱤᱧ ᱫᱩᱧ ᱵᱟᱰᱟᱭᱟ, ᱵᱚᱞᱮ ᱛᱤᱥ ᱠᱷᱚᱱ ᱤᱧ ᱜᱮᱭᱟᱱ ᱠᱟᱱ ᱩᱱ ᱠᱷᱚᱱ ᱥᱤᱵᱩ ᱥᱚᱨᱮᱱ ᱥᱟᱞᱟᱜ ᱫᱚᱧ ᱢᱤᱴᱤᱝ ᱞᱮ ᱪᱟᱞᱟᱜ ᱠᱟᱱ ᱛᱟᱦᱮᱸᱫ᱾ ᱚᱛ ᱛᱮ ᱱᱤᱛ ᱠᱟᱛᱮ ᱜᱟᱹᱰᱤ ᱜᱷᱚᱲᱟ ᱢᱟ ᱟᱭᱢᱟ ᱦᱩᱭᱮᱱ᱾ ᱚᱱᱟᱛᱮ ᱚᱛᱛᱟᱪᱟᱨ, ᱫᱩᱢᱠᱟ ᱢᱤᱴᱤᱝ ᱞᱮ ᱪᱟᱞᱟᱜ ᱠᱟᱱ ᱛᱟᱦᱮᱸᱫ 2 ᱯᱷᱮᱵᱽᱨᱩᱣᱟᱨᱤ᱾ ᱚᱱᱟᱛᱮ ᱪᱮᱫᱠᱟ ᱵᱚᱞᱮ ᱥᱤᱵᱩ ᱥᱚᱨᱮᱱ ᱫᱚ ᱟᱹᱰᱤ ᱵᱟᱹᱰᱤ ᱥᱟᱨᱦᱟᱣ ᱤᱧ ᱫᱚ᱾ ᱟᱨ ᱩᱱᱤ ᱠᱟᱠᱷᱟᱱ ᱛᱮᱜᱮ ᱱᱤᱛᱚᱜ ᱢᱟᱦᱟᱡᱟᱱ ᱠᱚ ᱫᱟᱹᱲ ᱪᱟᱵᱟ ᱠᱮᱫᱟ, ᱟᱨ ᱱᱤᱛ ᱦᱟᱹᱵᱤᱡ ᱱᱟᱥᱮᱭᱟᱜ ᱵᱚᱞᱮ ᱢᱚᱡᱽ ᱧᱚᱜ ᱵᱚᱱ ᱛᱟᱦᱮᱱ ᱠᱟᱱᱟ᱾ ᱟᱨ ᱱᱤᱝᱠᱟᱱ ᱦᱚᱲ ᱦᱟᱲᱟᱢ ᱠᱟᱛᱮ ᱦᱚᱸ ᱱᱟᱥᱮᱭᱟᱜ ᱢᱚᱡᱽ ᱧᱚᱜ ᱜᱮ ᱵᱩᱡᱷᱟᱹᱜ ᱠᱟᱱᱟ᱾ ᱟᱨ ᱤᱧ ᱫᱚ ᱟᱹᱰᱤ ᱟᱯᱥᱳᱥ ᱵᱩᱡᱷᱟᱹᱜ ᱠᱟᱱᱟ ᱩᱱᱤ ᱵᱟᱹᱜᱤᱭᱟᱜ ᱵᱚᱱ᱾ ᱢᱟ ᱞᱟᱹᱭ ᱠᱮ ᱟᱵᱚᱨᱮᱱ ᱥᱤᱵᱩ ᱥᱚᱨᱮᱱ ᱱᱮᱛᱟ ᱛᱟᱦᱮᱸ ᱠᱟᱱ ᱛᱟᱵᱚᱱᱟ ᱥᱮᱫᱟᱭ ᱠᱷᱚᱱ᱾ ᱢᱟᱱ ᱞᱤᱭᱟ ᱠᱮ ᱵᱤᱱᱳᱫ ᱵᱤᱦᱟᱨᱤ ᱮ.ᱠᱮ. ᱨᱟᱭ, ᱩᱱᱠᱩ ᱢᱟᱱ ᱞᱤᱭᱟ ᱠᱮ ᱚᱠᱟᱨᱮ ᱫᱷᱟᱱᱵᱟᱫᱽ ᱥᱮ ᱚᱠᱟ ᱨᱮᱠᱚ ᱢᱟᱱ ᱞᱤᱭᱟ ᱠᱮ ᱩᱠᱤᱞ ᱥᱮ ᱤᱭᱟᱹᱜ ᱠᱟᱱ ᱛᱟᱦᱮᱸᱫ᱾ ᱚᱱᱟᱨᱮ ᱩᱱᱠᱩ ᱮᱱᱟᱱ ᱵᱨᱤᱴᱤᱥ ᱠᱚ ᱛᱟᱦᱮᱸ ᱠᱟᱱ, ᱩᱱᱠᱩ ᱠᱚ ᱚᱞ ᱫᱚᱦᱚ ᱟᱠᱟᱫ ᱛᱟᱦᱮᱸᱫ ᱟᱵᱚ ᱡᱷᱟᱲᱠᱷᱚᱸᱰ᱾ ᱡᱷᱟᱲᱠᱷᱚᱸᱰ ᱨᱮᱱᱟᱜ ᱫᱚ ᱩᱱᱠᱩ ᱠᱚ ᱧᱮᱞ ᱠᱮᱫᱟ ᱩᱱᱠᱩ᱾ ᱤᱥᱠᱮ ᱵᱟᱫ ᱚᱱᱟᱜᱮ ᱩᱱᱤ ᱵᱤᱱᱳᱫ ᱵᱤᱦᱟᱨᱤ ᱚᱞ ᱠᱟᱛᱮ ᱠᱚ ᱫᱚᱦᱚ ᱟᱠᱟᱫ ᱛᱟᱦᱮᱱᱟ, ᱡᱷᱟᱲᱠᱷᱚᱸᱰ ᱫᱚ ᱟᱞᱟᱜᱟᱜ ᱪᱟᱹᱦᱤ, ᱡᱷᱟᱲᱠᱷᱚᱸᱰ ᱫᱚ ᱵᱚᱞᱮ ᱡᱷᱟᱲᱠᱷᱚᱸᱰ ᱠᱟᱱᱟ᱾ ᱚᱱᱟᱜᱮ ᱵᱤᱱᱳᱫ ᱵᱤᱦᱟᱨᱤ ᱥᱤᱵᱩ ᱥᱚᱨᱮᱱ ᱞᱟᱹᱭ ᱟᱫᱮᱭᱟ ᱵᱚᱞᱮ, ᱱᱚᱣᱟ ᱫᱚ ᱱᱚᱝᱠᱟ ᱠᱟᱹᱱᱩᱱ ᱠᱟᱱᱟ, ᱱᱚᱣᱟ ᱫᱚ ᱱᱚᱝᱠᱟ ᱠᱟᱹᱱᱩᱱ, ᱱᱚᱣᱟ ᱠᱟᱹᱱᱩᱱ ᱛᱮᱜᱮ ᱟᱢ ᱪᱟᱞᱟᱜ ᱛᱟᱵᱚᱱᱟ ᱟᱨ ᱱᱚᱣᱟ ᱤᱭᱟᱹ ᱛᱮᱜᱮ ᱡᱷᱟᱲᱠᱷᱚᱸᱰ ᱦᱚᱸ ᱢᱤᱫ ᱫᱤᱱ ᱦᱟᱛᱟᱣ ᱫᱟᱲᱮᱭᱟᱜᱼᱟ᱾ ᱩᱱᱠᱩ ᱵᱤᱱᱳᱫ ᱵᱤᱦᱟᱨ ᱛᱮᱜᱮ, ᱚᱱᱟ ᱛᱮᱜᱮ ᱛᱚ ᱵᱤᱱᱳᱫ ᱵᱤᱦᱟᱨ ᱦᱮᱱᱟᱭᱟ, ᱮ.ᱠᱮ. ᱨᱟᱭ ᱦᱮᱱᱟᱭᱟ, ᱟᱨ ᱢᱤᱫᱴᱮᱡ ᱪᱤᱞᱤ ᱠᱚ ᱢᱮᱛᱟᱭᱟ ᱦᱟᱸᱜ ᱦᱟᱯᱮ᱾ ᱩᱱᱠᱩ ᱠᱚ ᱛᱟᱦᱮᱸ ᱠᱟᱱᱟ, ᱟᱫᱚ ᱚᱱᱟ ᱠᱚ ᱜᱚᱲᱚ ᱥᱚᱯᱚᱦᱚᱫ ᱠᱚ ᱛᱟᱦᱮᱸ ᱠᱟᱱᱟ᱾ ᱚᱱᱟ ᱨᱮᱜᱮ ᱛᱮᱜᱮ ᱟᱵᱚ ᱱᱟᱦᱟᱜ ᱡᱷᱟᱲᱠᱷᱚᱸᱰ ᱵᱚᱱ ᱤᱭᱟᱹᱭᱮᱱᱟ, ᱡᱷᱟᱲᱠᱷᱚᱸᱰ ᱢᱟᱱᱮ ᱟᱱᱫᱳᱞᱚᱱ ᱦᱩᱭᱮᱱ ᱛᱟᱵᱚᱱᱟ᱾ ᱱᱤᱛᱚᱜ ᱡᱷᱟᱲᱠᱷᱚᱸᱰ ᱜᱮ ᱦᱮᱱᱟᱜ ᱛᱟᱵᱚᱱᱟ, ᱟᱨ ᱚᱱᱟ ᱵᱚᱱ ᱯᱟᱹᱨᱤᱛ ᱠᱟᱜ ᱜᱮᱭᱟ ᱵᱚᱱ᱾ ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸ ᱟᱵᱚᱨᱮᱱ ᱡᱟᱦᱟᱸ ᱱᱚᱣᱟ ᱫᱤᱥᱚᱢ ᱥᱮ ᱱᱚᱣᱟ ᱡᱷᱟᱲᱠᱷᱚᱸᱰ ᱫᱤᱥᱚᱢ ᱨᱮᱱ ᱟᱵᱚ ᱢᱩᱠᱷᱭᱚᱢᱚᱱᱛᱨᱤ ᱡᱟᱦᱟᱸᱭ ᱢᱮᱱᱟᱭ ᱛᱟᱵᱚᱱᱟ, ᱩᱱᱤ ᱨᱮᱱ ᱵᱟᱵᱟ ᱛᱮᱦᱮᱧ ᱦᱚᱞᱟ 4 ᱟᱜᱚᱥᱴ ᱜᱚᱝᱜᱟᱨᱟᱢ ᱦᱟᱥᱯᱟᱛᱟᱞ ᱫᱤᱞᱞᱤ ᱨᱮ ᱵᱚᱸᱜᱟ ᱛᱟᱞᱟᱭᱮᱱ ᱛᱟᱵᱚᱱᱟ᱾ ᱟᱹᱰᱤ ᱫᱩᱠ ᱨᱮᱱᱟᱜ ᱠᱟᱛᱷᱟ ᱠᱟᱱ ᱛᱟᱵᱚᱱᱟ᱾ ᱟᱫᱚ ᱱᱩᱭᱟᱜ ᱠᱟᱛᱷᱟ ᱫᱚ ᱡᱟᱦᱟᱸ ᱛᱤᱱᱟᱹᱜ ᱵᱚᱱ ᱞᱟᱹᱭᱟ ᱠᱚᱢ ᱜᱮᱭᱟ᱾ ᱟᱵᱚ ᱢᱟ ᱦᱩᱰᱤᱧ ᱜᱤᱫᱽᱨᱟᱹ ᱠᱟᱱᱟ ᱵᱚᱱ, ᱟᱵᱚᱨᱮᱱ ᱵᱟᱵᱟ ᱛᱟᱠᱚ ᱥᱮ ᱫᱟᱫᱟ ᱦᱟᱲᱟᱢ ᱛᱟᱠᱚ ᱥᱟᱱᱟᱢ ᱠᱚ ᱵᱟᱲᱟᱭᱟ ᱩᱱᱠᱩ ᱥᱟᱶᱛᱮ ᱛᱤᱱᱟᱹᱜ ᱚᱛᱛᱟᱪᱟᱨ ᱱᱟᱦᱟᱪᱟᱨ ᱦᱩᱭᱩᱜ ᱠᱟᱱ ᱛᱟᱦᱮᱱᱟ᱾ ᱟᱨ ᱩᱱᱤ ᱟᱹᱭᱩᱨ ᱠᱮᱫ ᱠᱚᱛᱮ ᱱᱤᱛᱚᱜ ᱟᱵᱚ ᱱᱚᱣᱟ ᱡᱷᱟᱲᱠᱷᱚᱸᱰ ᱫᱤᱥᱚᱢ ᱨᱮ ᱟᱵᱚ ᱱᱟᱭᱛᱮ ᱱᱟᱯᱟᱭ ᱛᱮᱵᱚᱱ ᱛᱟᱦᱮᱱ ᱠᱟᱱᱟ, ᱥᱮ ᱱᱚᱣᱟ ᱡᱷᱟᱲᱠᱷᱚᱸᱰ ᱫᱤᱥᱚᱢ ᱨᱮ ᱱᱤᱛᱚᱜ ᱟᱵᱚ ᱞᱮᱠᱟᱛᱮ ᱛᱷᱚᱲᱟ ᱵᱚᱦᱩᱛ ᱵᱟᱝᱠᱷᱟᱱ ᱢᱚᱡᱽ ᱛᱮ ᱱᱟᱯᱟᱭ ᱛᱮ ᱪᱟᱞᱟᱜ ᱠᱟᱱ ᱛᱟᱵᱚᱱᱟ, ᱥᱮ ᱩᱱᱤ ᱨᱮᱱ ᱱᱤᱛᱚᱜ ᱠᱚᱲᱟ ᱜᱮ ᱡᱟᱦᱟᱸ ᱦᱮᱢᱚᱱᱛ ᱥᱚᱨᱮᱱ ᱱᱤᱛᱚᱜ ᱛᱟᱛᱠᱟᱞ ᱢᱩᱠᱷᱭᱚᱢᱚᱱᱛᱨᱤ ᱢᱮᱱᱟᱭ ᱛᱟᱵᱚᱱᱟ᱾ ᱟᱫᱚ ᱚᱱᱟ ᱤᱭᱟᱹᱛᱮ ᱩᱱᱤᱭᱟᱜ ᱯᱨᱮᱨᱱᱟ ᱟᱵᱚ ᱡᱚᱛᱚ ᱦᱚᱲ ᱜᱮ ᱦᱟᱛᱟᱣ ᱪᱟᱹᱦᱤᱭᱮ᱾ ᱪᱮᱫᱟᱜ ᱡᱮ ᱟᱵᱚ ᱱᱚᱣᱟ ᱡᱷᱟᱲᱠᱷᱚᱸᱰ ᱫᱤᱥᱚᱢ ᱟᱹᱰᱤ ᱢᱩᱥᱠᱤᱞ ᱛᱮ, ᱟᱹᱰᱤ ᱞᱟᱹᱲᱦᱟᱹᱭ ᱛᱟᱯᱟᱢ ᱠᱟᱛᱮ ᱠᱚ ᱦᱟᱹᱴᱤᱧ ᱠᱟᱫᱟ ᱥᱮᱠᱚ ᱟᱞᱟᱜᱽ ᱠᱟᱫᱟ᱾ ᱫᱤᱠᱩ ᱯᱩᱥᱤ ᱥᱮ ᱟᱵᱚᱨᱮᱱ ᱪᱷᱟᱹᱛᱤᱠ ᱡᱟᱹᱛᱤ ᱱᱤᱭᱟᱹ ᱵᱟᱝᱠᱚ ᱢᱮᱱᱮᱫ ᱠᱟᱱ ᱛᱟᱦᱮᱱᱟ ᱡᱮ ᱠᱤ ᱥᱤᱵᱩ ᱥᱚᱨᱮᱱ ᱥᱮ ᱟᱵᱚ ᱥᱟᱱᱛᱟᱲ ᱦᱚᱯᱚᱱ ᱱᱚᱣᱟ ᱡᱷᱟᱲᱠᱷᱚᱸᱰ ᱫᱤᱥᱚᱢ ᱠᱚ ᱟᱞᱟᱜᱽ ᱫᱟᱲᱮᱭᱟᱜᱼᱟ ᱢᱮᱱᱛᱮ᱾ ᱩᱱᱠᱩ ᱪᱷᱟᱹᱛᱤ ᱴᱷᱚᱠᱟᱣ ᱠᱟᱛᱮ ᱦᱚᱸᱠᱚ ᱢᱮᱛᱟ ᱠᱚ ᱠᱟᱱ ᱛᱟᱦᱮᱸᱫ, "ᱟᱯᱮ ᱛᱤᱥ ᱨᱮᱦᱚᱸ ᱦᱚᱲ ᱦᱚᱯᱚᱱ ᱥᱮ ᱥᱟᱱᱛᱟᱲ ᱦᱚᱯᱚᱱ ᱟᱯᱮ ᱡᱷᱟᱲᱠᱷᱚᱸᱰ ᱫᱤᱥᱚᱢ ᱵᱟᱯᱮ ᱟᱞᱟᱜᱽ ᱫᱟᱲᱮᱭᱟᱜᱼᱟ", ᱢᱮᱱᱠᱷᱟᱱ ᱥᱤᱵᱩ ᱥᱚᱨᱮᱱ ᱟᱭᱟᱜ ᱞᱟᱜᱟᱣ ᱟᱨ ᱩᱱᱤ ᱥᱟᱶᱛᱮ ᱟᱵᱚ ᱥᱟᱱᱛᱟᱲ ᱦᱚᱯᱚᱱ ᱜᱚᱲᱚ ᱠᱚ ᱛᱟᱦᱮᱸ ᱠᱟᱱᱟ, ᱚᱱᱟ ᱤᱭᱟᱹᱛᱮ ᱱᱤᱛᱚᱜ ᱡᱷᱟᱲᱠᱷᱚᱸᱰ ᱫᱤᱥᱚᱢ ᱠᱚ ᱟᱞᱟᱜᱽ ᱠᱮᱫᱟ᱾ ᱛᱚ ᱜᱚᱴᱟ ᱵᱷᱟᱨᱚᱛ ᱫᱤᱥᱚᱢ ᱨᱮᱱ ᱠᱚ ᱵᱟᱲᱟᱭ ᱠᱟᱱ ᱛᱟᱦᱮᱸᱫ ᱥᱤᱵᱩ ᱥᱚᱨᱮᱱ ᱵᱚᱞᱮ ᱢᱮᱱᱟᱭᱟ ᱢᱤᱫᱴᱟᱝ ᱛᱟᱜᱽᱲᱟ ᱱᱮᱛᱟ᱾ ᱛᱚ ᱩᱱᱤ ᱵᱟᱹᱜᱤᱭᱟᱜ ᱵᱚᱱᱟᱭ, ᱟᱫᱚ ᱟᱹᱰᱤ ᱫᱩᱠ ᱜᱮ ᱥᱟᱹᱨᱤᱜᱮ᱾ ᱟᱨ ᱟᱵᱚ ᱢᱟᱨ ᱢᱟᱦᱟᱡᱚᱱ ᱞᱟᱜᱟ ᱠᱟᱛᱮ ᱟᱵᱚ ᱦᱚᱲᱮ ᱡᱚᱛᱚᱭ ᱟᱹᱭᱩᱨ ᱠᱮᱫ ᱵᱚᱱᱟ, ᱛᱚ ᱨᱟᱡᱽ ᱵᱚᱱ ᱟᱞᱟᱜᱽ ᱠᱮᱫᱟ᱾